ᱥᱟᱱᱟᱢ ᱠᱷᱚᱱᱟᱜ ᱢᱟᱲᱟᱝ ᱛᱮ ᱱᱚᱣᱟ ᱥᱟᱶᱛᱟ ᱛᱟᱨᱟᱥ ᱚᱯᱷᱤᱥᱤᱭᱟᱞ ᱤᱭᱩᱴᱤᱭᱩᱵ ᱪᱮᱱᱮᱞ ᱨᱮ ᱥᱟᱱᱟᱢ ᱠᱚᱣᱟᱜ ᱜᱮ ᱥᱟᱹᱜᱩᱱ ᱟᱛᱟᱝ ᱫᱟᱨᱟᱢ ᱛᱟᱦᱮᱱ ᱠᱟᱱᱟ᱾ ᱢᱟᱨᱟᱝ ᱠᱚᱫᱚ ᱤᱧᱟᱹᱜ ᱥᱤᱵᱤᱞ ᱜᱚᱰ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢᱤᱧ ᱪᱟᱞ ᱟᱵᱚᱱ ᱠᱟᱱᱟ᱾ ᱢᱟ ᱛᱮᱦᱮᱧ ᱫᱚ ᱟᱨ ᱢᱤᱫ ᱵᱷᱤᱰᱤᱭᱳᱧ ᱟᱹᱜᱩ ᱟᱠᱟᱫ ᱛᱟᱵᱚᱱᱟ᱾ ᱚᱱᱟ ᱵᱷᱤᱰᱤᱭᱳ ᱫᱚ ᱦᱩᱭᱩᱜ ᱠᱟᱱᱟ ᱠᱟᱛᱷᱟ ᱞᱮᱠᱟᱛᱮ ᱥᱤᱵᱤᱞ ᱥᱟᱸᱫᱮᱥ᱾ ᱢᱟ ᱮᱱᱠᱷᱟᱱ ᱢᱩᱪᱟᱹᱫ ᱦᱟᱹᱵᱤᱡ ᱟᱸᱡᱚᱢ ᱥᱟᱸᱜᱮ ᱠᱟᱛᱟᱵᱚᱱ ᱯᱮ᱾ ᱥᱤᱵᱤᱞ ᱥᱟᱸᱫᱮᱥ᱾ ᱵᱷᱟᱞᱚᱵᱟᱥᱟ ᱢᱟᱱᱮ ᱢᱤᱫ ᱥᱟᱶᱛᱮ ᱛᱟᱦᱮᱱ ᱥᱩᱢᱩᱝ ᱫᱚ ᱵᱟᱝ, ᱵᱟᱱᱟ ᱦᱚᱲᱟᱜ ᱚᱱᱛᱚᱨ ᱛᱟᱞᱟᱛᱮ ᱛᱟᱦᱮᱱ ᱜᱮ ᱥᱟᱹᱨᱤ ᱫᱩᱞᱟᱹᱲ ᱵᱷᱟᱞᱚᱵᱟᱥᱟ ᱫᱚ᱾ ᱡᱤᱛᱠᱟᱹᱨ ᱤᱫᱤ ᱠᱟᱛᱮᱧ ᱛᱷᱩᱛᱤᱭᱟᱵᱚᱱ ᱠᱟᱱᱟ᱾ ᱡᱤᱛᱠᱟᱹᱨ ᱦᱚᱲᱟᱜ ᱢᱚᱬᱮ ᱜᱚᱴᱟᱝ ᱱᱟᱯᱟᱭ ᱯᱟᱹᱨᱠᱟᱹᱣ᱾ ᱩᱱᱠᱩᱣᱟᱜ ᱫᱚ ᱟᱠᱚᱣᱟᱜ ᱴᱷᱟᱲᱚ ᱜᱚᱴᱟ ᱛᱟᱦᱮᱱᱟ, ᱟᱡ ᱚᱠᱟ ᱢᱩᱠᱟᱹᱢ ᱨᱮᱭ ᱥᱮᱴᱮᱨᱚᱜᱼᱟ᱾ ᱩᱱᱠᱩ ᱫᱚ ᱟᱠᱚᱣᱟᱜ ᱚᱠᱛᱚ ᱜᱮ ᱵᱟᱠᱚ ᱜᱚᱸᱣᱟᱣ ᱦᱚᱪᱚᱣᱟᱜᱼᱟ, ᱥᱟᱱᱟᱢ ᱚᱠᱛᱚ ᱜᱮ ᱠᱟᱹᱢᱤ ᱨᱮ ᱞᱟᱹᱜᱤᱭᱟᱹ ᱯᱟᱲᱟᱣ ᱠᱚ ᱛᱟᱦᱮᱱᱟ᱾ ᱩᱱᱠᱩ ᱫᱚ ᱠᱟᱛᱷᱟ ᱫᱚ ᱠᱚᱢ ᱠᱚ ᱨᱚᱲᱟ, ᱵᱟᱹᱲᱛᱤ ᱠᱚ ᱠᱟᱹᱢᱤ ᱩᱫᱩᱜᱟ᱾ ᱟᱨ ᱩᱫᱩᱜ ᱠᱟᱛᱮ ᱠᱚ ᱯᱨᱚᱢᱟᱱᱟ᱾ ᱢᱚᱬᱮᱭᱟᱱᱟᱜ, ᱩᱱᱠᱩ ᱫᱚ ᱵᱷᱩᱞ ᱠᱷᱚᱱᱟᱜ ᱜᱮ ᱥᱤᱠᱷᱱᱟᱹᱛ ᱠᱚ ᱦᱟᱛᱟᱣᱟ ᱟᱨ ᱢᱤᱫ ᱵᱷᱩᱞ ᱫᱚ ᱵᱟᱨ ᱵᱟᱨ ᱫᱚ ᱵᱟᱠᱚ ᱠᱚᱨᱟᱣᱟ᱾ ᱩᱱᱠᱩ ᱫᱚ ᱟᱠᱚ ᱪᱮᱛᱟᱱ ᱨᱮ ᱯᱟᱹᱛᱭᱟᱹᱣ ᱟᱨ ᱵᱟᱠᱛᱚ ᱛᱟᱦᱮᱱ ᱠᱚ ᱨᱤᱠᱟᱹ ᱤᱫᱤᱭᱟ᱾ ᱩᱱᱠᱩ ᱫᱚ ᱵᱩᱫᱽᱫᱷᱤ ᱛᱮᱠᱚ ᱪᱟᱞᱟᱜᱼᱟ, ᱟᱠᱚᱣᱟᱜ ᱵᱩᱫᱽᱫᱷᱤ ᱛᱮ᱾ ᱡᱤᱭᱚᱱ ᱨᱮ ᱢᱤᱫ ᱫᱷᱟᱣ ᱮᱠᱞᱟ ᱛᱟᱦᱮᱸ ᱠᱟᱛᱮ ᱧᱮᱞ ᱢᱮ, ᱯᱨᱤᱛᱷᱤᱵᱤ ᱨᱮᱫᱚ ᱚᱠᱚᱭ ᱨᱮᱱ ᱦᱚᱸ ᱚᱠᱚᱭ ᱦᱚᱸ ᱵᱟᱝ ᱠᱟᱱᱟ ᱠᱚ᱾ ᱞᱟᱹᱠᱛᱤ ᱨᱮᱫᱚ ᱡᱷᱚᱛᱚ ᱦᱚᱲ ᱜᱮᱠᱚ ᱥᱩᱨᱩᱜᱼᱟ, ᱟᱨ ᱚᱠᱚᱭ ᱧᱟᱢ ᱞᱟᱹᱜᱤᱫ ᱛᱮ, ᱚᱠᱛᱚ ᱧᱟᱢ ᱞᱟᱹᱜᱤᱫ ᱛᱮ ᱟᱨ ᱫᱩᱞᱟᱹᱲ ᱞᱟᱹᱜᱤᱫ ᱛᱮ᱾ ᱢᱟᱹᱱᱢᱤᱭᱟᱜ ᱠᱚᱫᱚᱨ ᱛᱤᱱᱨᱮ ᱵᱟᱲᱦᱟᱜᱼᱟ ᱵᱟᱲᱟᱭᱟᱢ? ᱡᱮᱠᱷᱚᱱ ᱜᱮ ᱩᱱᱤ ᱦᱚᱲ ᱟᱯᱱᱟᱨᱤᱡ ᱢᱚᱱᱮ ᱠᱟᱛᱮᱢ ᱟᱯᱱᱟᱨᱮᱭᱟ, ᱩᱱᱤ ᱫᱚ ᱟᱢ ᱫᱚ ᱱᱚᱝᱠᱟᱭ ᱩᱫᱩᱜ ᱟᱢᱟ ᱡᱮᱢᱚᱱ ᱩᱱᱤ ᱴᱷᱮᱱ ᱫᱚ ᱟᱢᱟᱜ ᱚᱠᱟ ᱜᱚᱱᱚᱝ ᱜᱮ ᱵᱟᱹᱱᱩᱜᱼᱟ᱾ ᱠᱟᱬᱟ ᱦᱚᱲ ᱡᱩᱫᱤ ᱟᱪᱠᱟ ᱜᱮ ᱧᱮᱧᱮᱞᱟ, ᱩᱱᱤ ᱫᱚ ᱯᱳᱭᱞᱳ ᱟᱡᱟᱜ ᱞᱟᱴᱷᱤ ᱜᱮ ᱪᱟᱯᱟᱫ ᱜᱤᱰᱤ ᱠᱟᱛᱟᱭᱟᱭ᱾ ᱢᱮᱱᱠᱷᱟᱱ ᱚᱱᱟ ᱞᱟᱴᱷᱤ ᱜᱮ ᱟᱡᱟᱜ ᱢᱩᱦᱤᱢ ᱚᱠᱛᱚ ᱨᱮ ᱥᱚᱦᱚᱫ ᱞᱮᱫᱮᱭᱟᱭ᱾ ᱟᱥᱚᱞ ᱨᱮ ᱞᱟᱹᱠᱛᱤ ᱪᱷᱟᱲᱟ ᱫᱚ ᱚᱠᱚᱭ ᱦᱚᱸ ᱵᱟᱝ ᱠᱚ ᱩᱭᱦᱟᱹᱨ ᱠᱚᱣᱟ᱾ ᱫᱟᱜ ᱨᱮ ᱡᱮᱢᱚᱱ ᱵᱟᱢ ᱟᱬᱜᱚ ᱞᱮᱱᱠᱷᱟᱱ ᱯᱟᱭᱨᱟᱜ ᱵᱟᱢ ᱥᱮᱬᱟ ᱫᱟᱲᱮᱭᱟᱜᱼᱟ, ᱚᱱᱠᱟᱜᱮ ᱡᱤᱭᱚᱱ ᱨᱮᱦᱚᱸ ᱵᱟᱹᱲᱤᱡ ᱚᱠᱛᱚ ᱵᱟᱝ ᱥᱮᱴᱮᱨᱟᱢ ᱠᱷᱟᱱ ᱢᱟᱹᱱᱢᱤ ᱦᱚᱸ ᱵᱟᱢ ᱪᱤᱱᱦᱟᱹᱣ ᱫᱟᱲᱮᱭᱟᱠᱚᱣᱟ᱾ ᱩᱭᱦᱟᱹᱨ ᱫᱚᱦᱚ ᱠᱟᱜ ᱢᱮ, ᱡᱤᱛᱠᱟᱹᱨ ᱞᱟᱹᱜᱤᱫ ᱛᱮᱫᱚ ᱠᱷᱟᱴᱚ ᱢᱟᱪᱷᱟ ᱦᱚᱨ ᱫᱚ ᱵᱟᱹᱱᱩᱜᱼᱟ᱾ ᱟᱢᱟᱜ ᱠᱮᱴᱮᱡ ᱠᱟᱹᱢᱤ ᱜᱮ ᱡᱤᱛᱠᱟᱹᱨᱚᱜ ᱨᱮᱱᱟᱜ ᱟᱥᱚᱞ ᱦᱚᱨ ᱫᱚ᱾ ᱢᱟᱹᱱᱢᱤᱭᱟᱜ ᱡᱤᱭᱚᱱ ᱨᱮᱱᱟᱜ ᱢᱟᱨᱟᱝ ᱡᱤᱛᱠᱟᱹᱨ ᱫᱚ ᱱᱚᱣᱟ ᱜᱮ, ᱥᱟᱱᱟᱢ ᱚᱠᱛᱚ ᱜᱮ ᱟᱢᱛᱮ ᱥᱟᱹᱨᱤ ᱥᱟᱞᱟᱜ ᱛᱮ ᱥᱚᱛ ᱨᱮ ᱛᱟᱦᱮᱸ ᱠᱚᱜ ᱢᱮ᱾ ᱡᱤᱭᱚᱱ ᱨᱮ ᱥᱟᱹᱨᱤ ᱥᱟᱞᱟᱜ ᱛᱮ ᱡᱤᱛᱠᱟᱹᱨ ᱥᱟᱱᱟᱭᱮᱫ ᱢᱮᱠᱷᱟᱱ ᱵᱟᱨᱭᱟ ᱡᱤᱱᱤᱥ ᱨᱮᱱᱟᱜ ᱞᱟᱹᱠᱛᱤ ᱢᱮᱱᱟᱜ ᱟᱠᱟᱫᱟ᱾ ᱯᱳᱭᱞᱳ ᱛᱮᱱᱟᱜ ᱫᱚ ᱟᱢ ᱪᱮᱛᱟᱱ ᱨᱮ ᱜᱟᱹᱦᱤᱨ ᱯᱟᱹᱛᱭᱟᱹᱣ ᱫᱚᱦᱚ, ᱟᱨ ᱫᱚᱥᱟᱨ ᱫᱚ ᱟᱢᱟᱜ ᱡᱮᱫᱤ᱾ ᱨᱤᱠᱟᱹ ᱟᱠᱟᱫ ᱫᱟᱭᱤᱛᱛᱚ ᱫᱚ ᱟᱢᱟᱜ ᱠᱟᱹᱢᱤ, ᱟᱨ ᱡᱤᱛᱠᱟᱹᱨ ᱮᱢᱚᱜ ᱨᱮᱱᱟᱜ ᱫᱟᱭᱤᱛᱛᱚ ᱫᱚ ᱪᱟᱸᱫᱚ ᱵᱚᱸᱜᱟ ᱦᱟᱜ᱾ ᱨᱤᱠᱟᱹ ᱟᱠᱟ ᱛᱟᱦᱮᱱ ᱢᱮ, ᱪᱟᱸᱫᱚ ᱵᱚᱸᱜᱟ ᱜᱮ ᱡᱤᱛᱠᱟᱹᱨ ᱫᱚᱭ ᱮᱢᱟᱢᱟ᱾ ᱠᱟᱛᱷᱟ ᱠᱚ ᱡᱩᱫᱤ ᱥᱟᱹᱨᱤ ᱯᱮ ᱢᱚᱱᱮᱭᱮᱫ ᱠᱷᱟᱱ, ᱜᱟᱛᱮ ᱠᱚᱴᱷᱮᱱ ᱥᱮᱭᱟᱨ ᱠᱟᱜ ᱯᱮ ᱟᱨ ᱠᱚᱢᱮᱱᱴ ᱨᱮᱫᱚ ᱞᱟᱹᱭ ᱯᱮ, "ᱡᱚᱦᱟᱨ ᱜᱚᱸᱥᱟᱭ ᱢᱟᱨᱟᱝ ᱵᱩᱨᱩ᱾" ᱟᱨᱦᱚᱸ ᱱᱚᱝᱠᱟᱱ ᱱᱟᱯᱟᱭ ᱠᱟᱛᱷᱟ ᱥᱮ ᱥᱤᱵᱤᱞ ᱥᱟᱸᱫᱮᱥ ᱧᱟᱢ ᱞᱟᱹᱜᱤᱫ ᱛᱮ ᱱᱚᱣᱟ ᱪᱮᱱᱮᱞ ᱫᱚ ᱥᱟᱵᱥᱠᱨᱟᱭᱤᱵ ᱠᱟᱛᱟᱵᱚᱱ ᱯᱮ᱾ ᱢᱟ ᱮᱱᱠᱷᱟᱱ ᱫᱩᱞᱟᱹᱲ ᱡᱚᱦᱟᱨ ᱥᱟᱞᱟᱜ ᱛᱮ ᱱᱤᱭᱟᱹ ᱜᱷᱟᱹᱲᱤᱡ ᱫᱚ ᱱᱚᱰᱮ ᱜᱤᱧ ᱢᱩᱪᱟᱹᱫ ᱠᱮᱫᱟ᱾